ᱡᱚᱦᱟᱨ ᱜᱮ᱾ ᱡᱚᱦᱟᱨ ᱜᱮ᱾ ᱱᱚᱜᱼᱚᱭ ᱠᱚᱞᱞᱟᱱᱤ ᱤᱭᱩᱱᱤᱵᱷᱟᱨᱥᱤᱴᱤ ᱨᱮ ᱟᱹᱵᱤᱱ ᱱᱚᱰᱮ ᱠᱚ ᱱᱮᱣᱛᱟ ᱟᱠᱟᱫ ᱵᱤᱱ ᱫᱚ, ᱟᱫᱚ ᱱᱚᱰᱮ ᱫᱚ ᱛᱮᱦᱮᱧ ᱫᱚ ᱪᱮᱫ ᱠᱷᱟᱹᱛᱤᱨ ᱠᱚ ᱱᱮᱣᱛᱟ ᱟᱠᱟᱫ ᱵᱤᱱᱟ? ᱠᱚᱞᱞᱟᱱᱤ ᱤᱭᱩᱱᱤᱵᱷᱟᱨᱥᱤᱴᱤ ᱫᱚ ᱚᱱᱟ ᱞᱟᱹᱜᱤᱫ ᱠᱚ ᱱᱮᱣᱛᱟ ᱟᱠᱟᱫᱤᱧᱟ, ᱱᱚᱰᱮ ᱡᱟᱦᱟᱸ ᱥᱟᱱᱛᱟᱞᱤ ᱰᱤᱯᱟᱨᱴᱢᱮᱱᱴ ᱢᱮᱱᱟᱜᱼᱟ, ᱚᱱᱟ ᱥᱟᱱᱛᱟᱞᱤ ᱰᱤᱯᱟᱨᱴᱢᱮᱱᱴ ᱨᱮᱱᱟᱜ ᱛᱮᱦᱮᱧ ᱢᱤᱫᱴᱤᱡ ᱥᱮᱢᱤᱱᱟᱨ ᱪᱮ ᱦᱮᱞᱢᱮᱞ ᱦᱩᱭᱩᱜ ᱠᱟᱱᱟ᱾ ᱟᱨ ᱚᱱᱟᱨᱮ ᱤᱧ ᱫᱚ ᱠᱤ ᱱᱳᱴ ᱢᱮᱱᱫᱚ ᱥᱟᱱᱛᱟᱞᱤ ᱛᱮ ᱢᱮᱱᱠᱷᱟᱱ ᱤᱛᱟᱹ ᱜᱟᱞᱚᱪ ᱞᱟᱹᱭ ᱞᱟᱹᱜᱤᱫ ᱠᱚ ᱦᱚᱦᱚᱣᱟᱫᱤᱧ ᱛᱟᱦᱮᱱᱚᱜ᱾ ᱟᱹᱰᱤ ᱟᱹᱰᱤ ᱥᱟᱨᱦᱟᱣ᱾ ᱟᱫᱚ ᱱᱚᱜᱼᱚᱭ ᱦᱟᱸᱜ ᱡᱮ ᱥᱟᱱᱛᱟᱞᱤ ᱢᱤᱰᱤᱭᱟᱢ ᱱᱚᱰᱮ ᱪᱟᱹᱞᱩ ᱟᱠᱟᱱᱟ, ᱟᱫᱚ ᱱᱚᱣᱟ ᱪᱷᱟᱰᱟ ᱛᱮᱦᱚᱸ ᱟᱵᱚ ᱱᱚᱣᱟ ᱠᱚᱞᱮᱡᱽ ᱠᱚᱨᱮ ᱪᱟᱹᱞᱩ ᱥᱟᱱᱟᱭᱮᱫ ᱵᱚᱱᱟ, ᱟᱫᱚ ᱱᱚᱣᱟ ᱤᱫᱤ ᱠᱟᱛᱮ ᱢᱤᱫ ᱵᱟᱨ ᱠᱟᱛᱷᱟ ᱠᱟᱹᱡ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱟᱵᱚᱣᱟᱜ ᱥᱮᱪᱮᱫ ᱦᱚᱨᱟ ᱱᱤᱛᱚᱜ ᱚᱱᱠᱟ ᱟᱠᱟᱱᱟ, ᱳᱰᱤᱥᱟ, ᱵᱮᱝᱜᱚᱞ, ᱡᱷᱟᱲᱠᱷᱚᱸᱰ, ᱵᱤᱦᱟᱨ, ᱜᱚᱴᱟ ᱜᱮ ᱮᱛᱚᱦᱚᱵ ᱟᱠᱟᱱᱟ᱾ ᱛᱚᱵᱮ ᱱᱚᱣᱟ ᱫᱚ ᱯᱨᱟᱭᱢᱟᱨᱤ ᱞᱮᱵᱮᱞ ᱨᱮ ᱢᱮᱱᱟᱜᱼᱟ ᱟᱨ ᱱᱚᱰᱮ ᱯᱚᱪᱷᱤᱢ ᱵᱟᱝᱞᱟ ᱨᱮᱫᱚ ᱥᱟᱱᱛᱟᱞᱤ ᱢᱤᱰᱤᱭᱟᱢ ᱛᱮ ᱜᱨᱮᱡᱩᱭᱮᱥᱚᱱ ᱨᱮᱦᱚᱸ ᱯᱟᱲᱦᱟᱣ ᱦᱩᱭᱩᱜ ᱠᱟᱱᱟ᱾ ᱤᱠᱷᱟᱹᱱ ᱳᱰᱤᱥᱟ ᱨᱮᱫᱚ ᱚᱱᱟ ᱠᱤᱪᱷᱩᱜᱟᱱ ᱠᱚᱞᱮᱡᱽ ᱨᱮ ᱯᱟᱲᱦᱟᱣ ᱦᱩᱭᱩᱜ ᱠᱟᱱᱟ ᱚᱱᱟᱨᱥ ᱥᱟᱵᱡᱮᱠᱴ ᱞᱮᱠᱟᱛᱮ ᱟᱨ ᱤᱞᱮᱠᱴᱤᱵᱷ ᱯᱮᱯᱟᱨ ᱞᱮᱠᱟᱛᱮ᱾ ᱛᱚᱵᱮ ᱱᱚᱣᱟ ᱪᱚ ᱟᱨ ᱚᱱᱟ ᱵᱟᱫᱮ ᱤᱭᱩᱱᱤᱵᱷᱟᱨᱥᱤᱴᱤ ᱨᱮ ᱯᱟᱲᱦᱟᱣ ᱦᱩᱭᱩᱜ ᱠᱟᱱᱟ᱾ ᱟᱨ ᱤᱭᱩᱱᱤᱵᱷᱟᱨᱥᱤᱴᱤ ᱨᱮ ᱡᱟᱦᱟᱸ ᱯᱟᱲᱦᱟᱣ ᱦᱩᱭᱩᱜ ᱠᱟᱱᱟ, ᱚᱱᱟ ᱫᱚ ᱟᱹᱰᱤ ᱥᱟᱨᱦᱟᱣ ᱟᱱᱟᱜ ᱠᱟᱱᱟ᱾ ᱪᱤᱠᱟᱹᱛᱮ ᱤᱭᱩᱱᱤᱵᱷᱟᱨᱥᱤᱴᱤ ᱜᱮ ᱦᱩᱭᱩᱜ ᱠᱟᱱᱟ ᱰᱤᱜᱽᱨᱤ ᱨᱮᱱᱟᱝ ᱫᱚ ᱞᱟᱥᱴ, ᱟᱨ ᱱᱚᱣᱟ ᱛᱮᱠᱚ ᱚᱞ ᱯᱟᱲᱦᱟᱣ ᱞᱮᱱᱠᱷᱟᱱ ᱱᱩᱠᱩ ᱜᱤᱫᱽᱨᱟᱹ ᱠᱚ ᱱᱮᱴ ᱠᱚ ᱠᱳᱣᱟᱞᱤᱯᱷᱟᱭ ᱞᱮᱠᱷᱟᱱ, JRF ᱠᱚ ᱠᱳᱣᱟᱞᱤᱯᱷᱟᱭ ᱞᱮᱠᱷᱟᱱ ᱱᱚᱣᱟ ᱛᱮᱠᱚ ᱨᱤᱥᱟᱨᱪ ᱫᱟᱲᱮᱭᱟᱜᱼᱟ᱾ ᱟᱨ ᱨᱤᱥᱟᱨᱪ ᱞᱮᱠᱷᱟᱱ ᱠᱚ ᱠᱷᱟᱹᱞᱤ ᱡᱮ ᱨᱤᱥᱟᱨᱪ ᱠᱟᱛᱮ ᱠᱚ ᱪᱟᱹᱠᱨᱤᱭᱟ ᱚᱱᱟ ᱠᱟᱛᱷᱟ ᱫᱚ ᱵᱟᱝᱟ᱾ ᱨᱤᱥᱟᱨᱪ ᱠᱟᱛᱮ ᱦᱚᱸ ᱱᱩᱠᱩ ᱟᱹᱰᱤᱜᱟᱱ ᱡᱟᱭᱜᱟ ᱨᱮ ᱟᱠᱚ ᱚᱸᱰᱮ ᱥᱮᱞᱮᱫ ᱠᱟᱛᱮ ᱴᱟᱠᱟ ᱯᱩᱭᱥᱟᱹ ᱦᱚᱸᱠᱚ ᱟᱨᱡᱟᱣ ᱫᱟᱲᱮᱭᱟᱜᱼᱟ᱾ ᱱᱚᱣᱟ ᱟᱵᱚᱣᱟᱜ ᱛᱮ ᱡᱟᱦᱟᱸ ᱥᱮᱪᱮᱫ ᱦᱩᱭᱩᱜ ᱠᱟᱱᱟ, ᱱᱚᱣᱟ ᱱᱟᱣᱟ ᱱᱟᱣᱟ ᱦᱩᱭᱩᱜ ᱠᱟᱱᱟ, ᱚᱱᱟ ᱞᱟᱹᱜᱤᱫ ᱛᱮ ᱟᱵᱚ ᱴᱷᱮᱱ ᱠᱤᱪᱷᱤ ᱮᱴᱠᱮᱴᱚᱬᱮ ᱢᱮᱱᱟᱜᱼᱟ, ᱚᱥᱩᱵᱤᱫᱷᱟ ᱢᱮᱱᱟᱜᱼᱟ᱾ ᱛᱚᱵᱮ ᱡᱚᱛᱚ ᱫᱤᱱ ᱫᱚ ᱱᱚᱣᱟ ᱚᱥᱩᱵᱤᱫᱷᱟ ᱵᱟᱭ ᱛᱟᱦᱮᱱᱟ, ᱫᱤᱱ ᱥᱮᱴᱮᱨᱚᱜᱼᱟ, ᱱᱚᱣᱟ ᱨᱮᱱᱟᱝ ᱥᱚᱞᱦᱮ ᱫᱚ ᱦᱩᱭᱩᱜ ᱜᱮᱭᱟ᱾ ᱟᱵᱚᱨᱮᱱ ᱱᱮᱠᱥᱴ ᱡᱮᱱᱟᱨᱮᱥᱚᱱ ᱡᱟᱦᱟᱸ ᱠᱚ ᱦᱤᱡᱩᱜ ᱠᱟᱱᱟ, ᱩᱱᱠᱩ ᱱᱚᱣᱟ ᱨᱮᱱᱟᱝ ᱞᱟᱵᱷ ᱠᱚ ᱧᱟᱢᱟ᱾ ᱢᱤᱫ ᱦᱚᱲ ᱡᱮ ᱱᱚᱣᱟᱛᱮ ᱥᱮᱪᱮᱫᱚᱜ ᱟᱭ, ᱩᱱᱤᱜᱮ ᱞᱟᱵᱷ ᱮ ᱧᱟᱢᱟ, ᱚᱱᱟ ᱠᱟᱛᱷᱟ ᱫᱚ ᱵᱟᱝᱟ᱾ ᱩᱱᱤ ᱧᱮᱞᱛᱮ ᱟᱡ ᱠᱷᱚᱱ ᱞᱟᱛᱟᱨ ᱨᱮ ᱡᱟᱦᱟᱸᱭ ᱢᱮᱱᱟᱜ ᱠᱚᱣᱟ, ᱩᱱᱠᱩ ᱠᱚ ᱩᱫᱽᱜᱟᱹᱣ ᱠᱚ ᱧᱟᱢᱟ᱾ ᱚᱱᱟ ᱠᱚ ᱩᱫᱽᱜᱟᱹᱣ ᱞᱮᱱᱠᱷᱟᱱ ᱫᱚ ᱟᱵᱚ ᱡᱟᱦᱟᱸ ᱵᱚ ᱠᱷᱚᱡᱚᱜ ᱠᱟᱱᱟ, ᱢᱤᱫᱴᱤᱡ ᱥᱟᱱᱛᱟᱲ ᱡᱟᱹᱛᱤ ᱩᱛᱱᱟᱹᱜ ᱢᱟᱭ, ᱥᱟᱱᱛᱟᱲ ᱯᱟᱹᱨᱥᱤ ᱫᱚᱦᱚᱜ ᱢᱟᱭ, ᱚᱱᱟ ᱟᱜᱟᱢ ᱫᱤᱱ ᱨᱮ ᱦᱩᱭ ᱫᱟᱲᱮᱭᱟᱜᱼᱟ᱾ ᱱᱚᱣᱟ ᱦᱚᱛᱮ ᱛᱮᱜᱮ, ᱥᱮᱪᱮᱫ ᱦᱚᱛᱮ ᱛᱮᱜᱮ, ᱥᱮᱪᱮᱫ ᱜᱮ ᱢᱤᱫᱴᱤᱡ ᱚᱱᱠᱟᱱ ᱢᱟᱨᱟᱝ ᱫᱟᱲᱮ ᱠᱟᱱᱟ᱾ ᱱᱚᱣᱟ ᱫᱟᱲᱮ ᱛᱮᱜᱮ ᱟᱵᱚ ᱡᱟᱦᱟᱸ ᱵᱚᱫᱚᱞ ᱵᱚ ᱠᱷᱚᱡᱚᱜ ᱠᱟᱱᱟ, ᱯᱚᱨᱤᱵᱚᱨᱛᱚᱱ ᱵᱚ ᱠᱷᱚᱡᱚᱜ ᱠᱟᱱᱟ, ᱚᱱᱟ ᱦᱩᱭ ᱫᱟᱲᱮᱭᱟᱜᱼᱟ᱾ ᱚᱱᱟ ᱠᱷᱟᱹᱛᱤᱨ ᱤᱧᱟᱹᱜ ᱫᱚ ᱱᱚᱰᱮ ᱱᱮᱦᱚᱨ ᱛᱟᱦᱮᱱᱟ, ᱟᱵᱚ ᱡᱟᱦᱟᱸ ᱜᱮ ᱥᱟᱱᱛᱟᱲ ᱢᱮᱱᱟᱜ ᱵᱚᱱ, ᱟᱵᱚᱣᱟᱜ ᱯᱟᱹᱨᱥᱤ ᱪᱮᱫ ᱥᱟᱶ ᱥᱟᱶᱛᱮ ᱯᱚᱱᱚᱛ ᱨᱮᱱᱟᱝ ᱯᱟᱹᱨᱥᱤ, ᱫᱤᱥᱚᱢ ᱨᱮᱱᱟᱝ ᱯᱟᱹᱨᱥᱤ, ᱡᱮᱜᱮᱛ ᱨᱮᱱᱟᱝ ᱯᱟᱹᱨᱥᱤ, ᱢᱮᱱᱫᱚ ᱟᱵᱚ ᱥᱟᱱᱛᱟᱲᱤ ᱥᱟᱶᱛᱮ ᱦᱤᱱᱫᱤ, ᱵᱮᱝᱜᱚᱞᱤ, ᱩᱲᱤᱭᱟ, ᱡᱟᱦᱟᱸ ᱜᱮ ᱯᱟᱹᱨᱥᱤ ᱢᱮᱱᱟᱜᱼᱟ, ᱚᱱᱟ ᱥᱟᱶᱛᱮ ᱤᱝᱞᱤᱥ ᱫᱚ ᱟᱵᱚ ᱪᱮᱫ ᱛᱮᱜᱮ ᱦᱩᱭ ᱟᱵᱚᱱᱟ᱾ ᱟᱨ ᱱᱚᱣᱟ ᱵᱚ ᱪᱮᱫ ᱞᱮᱠᱷᱟᱱ ᱜᱮ, ᱱᱚᱣᱟ ᱯᱟᱹᱨᱥᱤ ᱵᱚ ᱟᱯᱱᱟᱨ ᱞᱮᱠᱷᱟᱱ ᱜᱮ ᱟᱵᱚ ᱢᱟᱲᱟᱝ ᱥᱮᱫ ᱵᱚ ᱞᱟᱦᱟ ᱫᱟᱲᱮᱭᱟᱜᱼᱟ᱾ ᱟᱵᱚ ᱫᱚ ᱟᱨ ᱚᱠᱚᱭ ᱦᱚᱸ ᱵᱟᱭ ᱡᱟᱸᱜᱮ ᱫᱟᱲᱮᱭᱟᱵᱚᱱᱟ᱾ ᱟᱹᱰᱤ ᱟᱹᱰᱤ ᱥᱟᱨᱦᱟᱣ᱾ ᱤᱭᱩᱱᱤᱵᱷᱟᱨᱥᱤᱴᱤ ᱨᱮ ᱥᱟᱱᱛᱟᱲᱤ ᱰᱤᱯᱟᱨᱴᱢᱮᱱᱴ ᱯᱟᱦᱴᱟ ᱥᱮᱫ ᱠᱷᱚᱱ ᱡᱟᱦᱟᱸ ᱢᱤᱫᱴᱮᱱ ᱠᱟᱹᱢᱤ ᱦᱚᱨᱟ ᱥᱟᱵ ᱞᱮᱱᱟ, ᱛᱚ ᱱᱚᱰᱮ ᱱᱮᱣᱛᱟ ᱯᱮᱲᱟ ᱞᱮᱠᱟᱛᱮ ᱟᱢ ᱛᱟᱦᱮᱸ ᱠᱟᱱᱟ, ᱛᱚ ᱪᱮᱫ ᱞᱮᱠᱟᱢ ᱟᱹᱭᱠᱟᱹᱣ ᱮᱫᱟ ᱟᱨ ᱪᱮᱫ ᱮᱢ ᱢᱮᱱᱟ ᱱᱚᱣᱟ ᱤᱫᱤ ᱠᱟᱛᱮ? ᱱᱚᱰᱮ ᱦᱮᱡ ᱠᱟᱛᱮ ᱤᱧ ᱫᱚ ᱟᱹᱰᱤ ᱠᱩᱥᱤᱧ ᱟᱹᱭᱠᱟᱹᱣ ᱠᱮᱜᱼᱟ᱾ ᱱᱚᱣᱟ ᱵᱤᱨᱫᱟᱹᱜᱟᱲ ᱨᱮᱱᱟᱝ ᱯᱚᱨᱤᱵᱮᱥ ᱟᱹᱰᱤ ᱱᱟᱯᱟᱭᱟ᱾ ᱟᱨ ᱚᱱᱟ ᱠᱷᱟᱹᱛᱤᱨ ᱨᱟᱹᱥᱠᱟᱹ ᱵᱤᱥᱛᱤᱧ ᱵᱩᱡᱷᱟᱹᱣ ᱠᱮᱜᱼᱟ᱾ ᱥᱟᱱᱛᱟᱞᱤ ᱰᱤᱯᱟᱨᱴᱢᱮᱱᱴ ᱱᱚᱰᱮ ᱵᱮᱨᱮᱫ ᱟᱠᱟᱱᱟ, 2 ᱵᱚᱪᱷᱚᱨ ᱦᱚᱸ ᱟᱹᱣᱨᱤ ᱯᱩᱨᱟᱹᱜᱼᱟ᱾ ᱟᱨ ᱱᱚᱝᱠᱟᱱ ᱡᱚ ᱠᱟᱹᱢᱤ ᱦᱚᱨᱟ ᱠᱚ ᱱᱩᱠᱩ ᱱᱚᱰᱮ ᱠᱚ ᱥᱟᱵ ᱟᱠᱟᱜᱼᱟ, ᱡᱚᱛᱚ ᱚᱱᱚᱞᱤᱭᱟᱹ ᱠᱚᱠᱚ ᱦᱚᱦᱚ ᱟᱠᱟᱫ ᱠᱚᱣᱟ, ᱩᱱᱠᱩᱣᱟᱜ ᱩᱭᱦᱟᱹᱨ ᱵᱷᱟᱵᱽᱱᱟ ᱱᱚᱰᱮ ᱠᱚ ᱦᱟᱛᱟᱣᱮᱜᱼᱟ᱾ ᱟᱨ ᱱᱚᱝᱠᱟᱱ ᱠᱟᱹᱢᱤ ᱦᱚᱨᱟ ᱠᱷᱟᱹᱛᱤᱨ ᱩᱱᱠᱩ ᱤᱧ ᱟᱹᱰᱤ ᱜᱟᱱᱤᱧ ᱥᱟᱨᱦᱟᱣ ᱟᱠᱚ ᱠᱟᱱᱟ᱾ ᱡᱩᱫᱤ 2 ᱵᱚᱪᱷᱚᱨ ᱦᱚᱸ ᱟᱹᱣᱨᱤ ᱯᱩᱨᱟᱹᱜᱼᱟ, ᱥᱟᱱᱛᱟᱞᱤ ᱰᱤᱯᱟᱨᱴᱢᱮᱱᱴ ᱱᱚᱝᱠᱟᱱ ᱥᱮᱢᱤᱱᱟᱨ ᱮ ᱥᱟᱯᱲᱟᱣ ᱫᱟᱲᱮᱭᱟᱜ ᱠᱟᱱᱟ, ᱮᱱᱠᱷᱟᱱ ᱦᱤᱡᱩᱜ ᱠᱟᱱ ᱫᱤᱱ ᱨᱮ ᱤᱧ ᱫᱩᱧ ᱟᱥᱚᱜᱼᱟ ᱟᱨᱦᱚᱸ ᱤᱱᱴᱟᱨᱱᱮᱥᱱᱟᱞ ᱥᱮᱢᱤᱱᱟᱨ ᱠᱚ ᱱᱚᱣᱟ ᱰᱤᱯᱟᱨᱴᱢᱮᱱᱴ ᱨᱮ ᱦᱩᱭ ᱫᱟᱲᱮᱭᱟᱜᱼᱟ᱾ ᱟᱨ ᱚᱱᱟ ᱵᱟᱠᱷᱨᱟ ᱱᱩᱭ ᱡᱟᱦᱟᱸᱭ ᱱᱚᱣᱟ ᱠᱚᱞᱭᱟᱬᱤ ᱵᱤᱥᱥᱚᱵᱤᱫᱽᱫᱟᱞᱚᱭ ᱨᱤᱱᱤᱡ ᱡᱟᱦᱟᱸᱭ ᱵᱷᱤ ᱥᱤ ᱱᱟᱦᱟᱜ ᱢᱮᱱᱟᱭᱟ, ᱠᱩᱞᱯᱚᱛᱤ ᱡᱟᱦᱟᱸᱭ ᱢᱮᱱᱟᱭᱟ, ᱩᱱᱤᱭᱟᱜ ᱦᱚᱸ ᱱᱚᱣᱟ ᱨᱮ ᱛᱟᱭ ᱥᱚᱦᱚᱡᱳᱜᱽ ᱢᱮᱱᱟᱜᱼᱟ᱾ ᱟᱨ ᱡᱟᱦᱟᱸᱭ ᱢᱮᱰᱟᱢ ᱱᱚᱰᱮ ᱛᱮᱦᱮᱧ ᱯᱮᱲᱟ ᱞᱮᱠᱟᱛᱮ ᱦᱮᱡ ᱞᱮᱱᱟᱭ, ᱪᱟᱱᱫᱤᱱᱤ ᱴᱩᱰᱩ, ᱩᱱᱤ ᱢᱟ IAS ᱠᱟᱱᱟᱭ, ᱥᱮᱠᱨᱮᱴᱟᱨᱤ ᱦᱟᱭᱟᱨ ᱮᱰᱩᱠᱮᱥᱚᱱ ᱢᱮᱱᱟᱭᱟ᱾ ᱡᱩᱫᱤ ᱩᱱᱠᱩ ᱠᱚᱣᱟᱜ ᱜᱚᱲᱚ ᱥᱚᱦᱚᱫ ᱱᱚᱰᱮ ᱢᱮᱱᱟᱜ ᱠᱷᱟᱱ ᱫᱚ ᱥᱟᱱᱛᱟᱞᱤ ᱰᱤᱯᱟᱨᱴᱢᱮᱱᱴ ᱨᱮᱱᱟᱝ ᱞᱟᱦᱟᱱᱛᱤ ᱟᱨᱦᱚᱸ ᱦᱩᱭᱩᱜᱼᱟ᱾ ᱟᱨ ᱚᱱᱟ ᱞᱮᱠᱟᱛᱮ ᱱᱚᱣᱟ ᱵᱤᱨᱫᱟᱹᱜᱟᱲ ᱨᱮᱱᱟᱜ, ᱱᱚᱣᱟ ᱡᱮᱜᱮᱛ ᱵᱤᱨᱫᱟᱹᱜᱟᱲ ᱨᱮᱱᱟᱜ ᱢᱤᱫ ᱫᱤᱱ ᱥᱟᱱᱛᱟᱞᱤ ᱰᱤᱯᱟᱨᱴᱢᱮᱱᱴ ᱠᱷᱟᱹᱛᱤᱨ ᱟᱡᱟᱜ ᱧᱩᱛᱩᱢᱮ ᱦᱟᱢᱮᱴᱟ᱾ ᱞᱮᱝᱜᱩᱭᱮᱡᱽ ᱯᱚᱞᱤᱴᱤᱠᱥ ᱫᱚ ᱚᱱᱟ ᱠᱟᱛᱷᱟ ᱠᱟᱱᱟ, ᱡᱟᱦᱟᱸ ᱨᱮ ᱠᱤ ᱥᱟᱸᱜᱮ ᱞᱮᱝᱜᱩᱭᱮᱡᱽ ᱛᱟᱦᱮᱱᱟ, ᱚᱱᱟ ᱥᱟᱶᱛᱮ ᱟᱵᱚᱣᱟᱜ ᱥᱟᱱᱛᱟᱞᱤ ᱞᱮᱝᱜᱩᱭᱮᱡᱽ ᱚᱸᱰᱮ ᱛᱟᱦᱮᱱ ᱠᱟᱱᱟ᱾ ᱟᱨ ᱥᱟᱱᱛᱟᱞᱤ ᱞᱮᱝᱜᱩᱭᱮᱡᱽ ᱡᱟᱦᱟᱸ ᱠᱚ ᱡᱟᱸᱜᱮᱭᱮᱜᱼᱟ, ᱥᱟᱱᱛᱟᱞᱤ ᱞᱮᱝᱜᱩᱭᱮᱡᱽ ᱚᱱᱟ ᱵᱟᱠᱚ ᱯᱨᱚᱢᱳᱴ ᱦᱚᱪᱚᱣᱟᱜ ᱠᱟᱱᱟ, ᱚᱱᱟ ᱜᱮ ᱦᱩᱭᱩᱜ ᱠᱟᱱᱟ ᱞᱮᱝᱜᱩᱭᱮᱡᱽ ᱯᱚᱞᱤᱴᱤᱠᱥ ᱫᱚ᱾ ᱯᱷᱚᱨ ᱮᱠᱡᱟᱢᱯᱚᱞ, UGC ᱠᱷᱚᱱ ᱡᱟᱦᱟᱸ ᱜᱨᱟᱱᱴ ᱦᱮᱡ ᱞᱮᱱᱟ, 2 ᱢᱟᱦᱟ ᱨᱮ ᱡᱟᱦᱟᱸ ᱣᱟᱨᱠᱥᱚᱯ ᱦᱩᱭ ᱞᱮᱱᱟ ᱥᱮᱱᱴᱟᱨ ᱤᱭᱩᱱᱤᱵᱷᱟᱨᱥᱤᱴᱤ ᱡᱷᱟᱲᱠᱷᱚᱸᱰ ᱨᱮ, ᱚᱸᱰᱮ ᱚᱱᱟ ᱣᱟᱨᱠᱥᱚᱯ ᱦᱩᱭᱮᱱ ᱯᱚᱨᱮ ᱟᱞᱮ ᱡᱚᱛᱚ ᱦᱚᱲ ᱯᱩᱛᱷᱤ ᱠᱚ ᱚᱞ ᱵᱟᱠᱷᱨᱟ ᱞᱮ ᱢᱮᱛᱟᱫ ᱠᱚᱣᱟ, ᱤᱠᱷᱟᱹᱱ ᱚᱱᱟ ᱯᱩᱛᱷᱤ ᱱᱤᱛ ᱫᱷᱟᱹᱵᱤᱡ ᱦᱚᱸ ᱪᱷᱟᱯᱟ ᱵᱟᱭ ᱦᱩᱭ ᱟᱠᱟᱱᱟ᱾ ᱟᱫᱚ ᱞᱮᱝᱜᱩᱭᱮᱡᱽ ᱯᱚᱞᱤᱥᱤ ᱫᱚ ᱯᱩᱨᱟᱹ ᱠᱷᱩᱞᱟᱹ ᱠᱟᱛᱮ ᱡᱩᱫᱤ ᱟᱵᱚ ᱛᱮᱢ ᱢᱮᱱ ᱫᱟᱲᱮᱭᱟᱜᱼᱟ, ᱚᱠᱚᱭ ᱦᱚᱸ ᱵᱟᱠᱚ ᱠᱷᱚᱡᱚᱜ ᱠᱟᱱᱟ ᱱᱚᱣᱟ ᱯᱟᱹᱨᱥᱤ ᱞᱟᱦᱟᱜ ᱢᱟ ᱢᱮᱱᱛᱮ᱾ ᱩᱲᱤᱥᱥᱟ ᱨᱮ ᱡᱩᱫᱤ ᱥᱟᱱᱛᱟᱞᱤ ᱯᱟᱹᱨᱥᱤ ᱞᱟᱦᱟᱜᱼᱟ, ᱩᱲᱤᱭᱟᱹ ᱯᱟᱹᱨᱥᱤ ᱛᱟᱭᱚᱢᱚᱜᱼᱟ᱾ ᱵᱟᱝᱜᱟᱞ ᱨᱮ ᱩᱱᱟᱹᱜ ᱦᱚᱲ ᱢᱮᱱᱟᱜ ᱵᱚᱱᱟ ᱥᱟᱱᱛᱟᱲ, ᱚᱱᱟ ᱵᱟᱝᱜᱟᱞᱤ ᱯᱟᱹᱨᱥᱤ ᱚᱠᱚᱭ ᱦᱚᱸ ᱵᱟᱠᱚ ᱯᱟᱲᱦᱟᱜᱼᱟ, ᱡᱷᱟᱲᱠᱷᱚᱸᱰ ᱨᱮᱦᱚᱸ ᱵᱟᱠᱚ ᱯᱟᱲᱦᱟᱜᱼᱟ᱾ ᱚᱱᱟ ᱜᱮ ᱦᱩᱭᱩᱜ ᱠᱟᱱᱟ ᱞᱮᱝᱜᱩᱭᱮᱡᱽ ᱯᱚᱞᱤᱥᱤ, ᱡᱟᱦᱟᱸ ᱨᱮ ᱢᱤᱫᱴᱤᱡ ᱞᱮᱝᱜᱩᱭᱮᱡᱽ ᱫᱟᱵᱟᱣ ᱠᱟᱛᱮ ᱠᱚ ᱫᱚᱦᱚᱭᱮᱜᱼᱟ, ᱟᱵᱚᱣᱟᱜ ᱥᱟᱱᱛᱟᱲ ᱞᱮᱝᱜᱩᱭᱮᱡᱽ ᱦᱚᱸ ᱚᱱᱠᱟ ᱫᱟᱵᱟᱣ ᱠᱟᱛᱮ ᱠᱚ ᱫᱚᱦᱚᱭᱮᱜᱼᱟ᱾ ᱚᱱᱟ ᱜᱮ ᱦᱩᱭᱩᱜ ᱠᱟᱱᱟ᱾ ᱟᱫᱚ ᱱᱚᱰᱮ ᱠᱷᱚᱱ ᱩᱛᱱᱟᱹᱣ ᱨᱮᱭᱟᱜ ᱰᱟᱦᱟᱨ ᱥᱮ, ᱢᱟᱱᱮ, ᱱᱚᱰᱮ ᱠᱷᱚᱱ ᱩᱰᱩᱠ ᱠᱟᱛᱮ ᱟᱵᱚᱣᱟᱜ ᱯᱟᱹᱨᱥᱤ ᱡᱟᱛᱮ ᱟᱨᱚ ᱪᱮᱛᱟᱱ ᱥᱮᱫ ᱪᱟᱞᱟᱜ ᱢᱟ, ᱟᱫᱚ ᱱᱚᱣᱟ ᱨᱮᱭᱟᱜ ᱯᱟᱱᱛᱷᱟ ᱪᱮᱫ ᱢᱮᱱᱟᱜᱼᱟ? ᱱᱚᱣᱟ ᱨᱮᱱᱟᱝ ᱯᱟᱱᱛᱷᱟ ᱫᱚ ᱚᱱᱟ ᱠᱟᱱᱟ, ᱟᱵᱚ ᱥᱴᱮᱴ ᱜᱚᱵᱷᱢᱮᱱᱴ ᱴᱷᱮᱱ ᱟᱨ ᱥᱮᱱᱴᱨᱟᱞ ᱜᱚᱵᱷᱢᱮᱱᱴ ᱴᱷᱮᱱ ᱟᱵᱚ ᱵᱟᱨ ᱵᱟᱨ, ᱵᱟᱨ ᱵᱟᱨ ᱟᱹᱨᱡᱤᱭᱟᱵᱚ, ᱢᱮᱢᱳᱨᱮᱱᱰᱟᱢ ᱵᱚ ᱮᱢᱟ᱾ ᱟᱨ ᱡᱟᱦᱟᱸ ᱢᱮᱢᱳᱨᱮᱱᱰᱟᱢ ᱵᱚ ᱮᱢᱮᱜᱼᱟ, ᱚᱱᱟ ᱫᱚ ᱵᱚ ᱯᱟᱸᱡᱟᱭᱟ, ᱯᱷᱚᱞᱳ ᱟᱯ ᱟᱵᱚ᱾ ᱛᱤᱱᱟᱹᱜ ᱠᱟᱹᱢᱤ ᱦᱩᱭ ᱫᱟᱲᱮᱭᱟᱜ ᱠᱟᱱᱟ ᱪᱮ ᱵᱟᱭ ᱦᱩᱭ ᱫᱟᱲᱮᱭᱟᱜ ᱠᱟᱱᱟ, ᱚᱱᱟ ᱡᱩᱫᱤ ᱟᱵᱚ ᱯᱷᱚᱞᱳ ᱟᱯ ᱟᱵᱚ ᱟᱨ ᱟᱵᱚ ᱡᱩᱫᱤ ᱚᱸᱰᱮ ᱥᱟᱯᱳᱨᱴ ᱵᱚ ᱧᱟᱢᱟ, ᱟᱵᱚᱨᱮᱱ ᱦᱚᱲ ᱡᱩᱫᱤ ᱚᱸᱰᱮ ᱢᱮᱱᱟᱜ ᱠᱚᱣᱟ, ᱩᱱᱠᱩ ᱠᱚ ᱥᱟᱯᱳᱨᱴ ᱵᱚᱱᱟ, ᱡᱟᱦᱟᱸᱭ ᱡᱟᱦᱟᱸᱭ ᱠᱚ ᱚᱱᱟ ᱠᱚ ᱱᱟᱦᱟᱜ, ᱡᱟᱦᱟᱸᱭ ᱠᱚ ᱟᱠᱚᱣᱟᱜ ᱫᱟᱭᱤᱛᱛᱚ ᱨᱮ ᱱᱟᱦᱟᱜ ᱢᱮᱱᱟᱜ ᱠᱚᱣᱟ, ᱟᱵᱚᱨᱮᱱ MLA ᱠᱚ, ᱟᱵᱚᱨᱮᱱ MP ᱠᱚ, ᱪᱤᱠᱟᱹᱛᱮ ᱟᱵᱚ ᱥᱟᱫᱷᱟᱨᱚᱱ ᱦᱚᱲ ᱫᱚ ᱵᱟᱵᱚ ᱠᱟᱹᱢᱤ ᱫᱟᱲᱮᱭᱟᱜᱼᱟ᱾ ᱯᱚᱞᱤᱥᱤ ᱢᱮᱠᱟᱨ ᱫᱚ ᱱᱟᱦᱟᱜ ᱚᱠᱚᱭ? ᱩᱱᱠᱩ ᱯᱚᱞᱤᱴᱤᱠᱟᱞ ᱦᱚᱲ ᱜᱮ ᱱᱟᱦᱟᱜ ᱩᱱᱠᱩ ᱢᱟ᱾ ᱮᱱᱠᱷᱟᱱ ᱩᱱᱠᱩ MLA ᱠᱚ, MP ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱡᱩᱫᱤ ᱠᱚ ᱥᱟᱯᱳᱨᱴ ᱵᱚᱱᱟ, ᱮᱱᱠᱷᱟᱱ ᱟᱵᱚᱣᱟᱜ ᱡᱤᱛᱠᱟᱹᱨ ᱦᱩᱭᱩᱜᱼᱟ ᱟᱨ ᱟᱵᱚ ᱡᱟᱦᱟᱸ ᱵᱚ ᱠᱷᱚᱡᱚᱜ ᱠᱟᱱᱟ, ᱟᱵᱚ ᱚᱸᱰᱮ ᱵᱚ ᱥᱮᱴᱮᱨ ᱫᱟᱲᱮᱭᱟᱜᱼᱟ᱾ ᱟᱫᱚ ᱛᱮᱦᱮᱧᱟᱜ ᱡᱟᱦᱟᱸ ᱠᱟᱹᱢᱤ ᱦᱚᱨᱟ ᱥᱮ ᱱᱚᱰᱮ ᱥᱮᱢᱤᱱᱟᱨ ᱛᱟᱦᱮᱸ ᱠᱟᱱᱟ, ᱛᱚ ᱟᱭᱢᱟ ᱥᱴᱩᱰᱮᱱᱴ ᱠᱚ ᱛᱟᱦᱮᱸ ᱠᱟᱱᱟ᱾ ᱟᱫᱚ ᱱᱩᱠᱩ ᱛᱟᱞᱟᱨᱮ ᱪᱮᱫ ᱞᱮᱠᱟ ᱵᱷᱟᱵᱽᱛᱮ ᱢᱤᱫᱴᱟᱝ ᱠᱷᱩᱥᱤ ᱥᱮ ᱨᱟᱹᱥᱠᱟᱹᱢ ᱵᱷᱟᱜᱽ ᱠᱮᱜᱼᱟ, ᱠᱟᱹᱴᱤᱡ ᱛᱟᱞᱟᱝ ᱞᱟᱹᱭ ᱢᱮ᱾ ᱟᱨ ᱤᱧ ᱫᱚ ᱩᱱᱟᱹᱜ ᱥᱟᱺᱜᱤᱧ ᱠᱷᱚᱱᱤᱧ ᱦᱮᱡ ᱟᱠᱟᱱᱟ, ᱟᱨ ᱡᱟᱦᱟᱸ ᱨᱮᱜᱮᱧ ᱥᱮᱱᱚᱜᱼᱟ, ᱱᱤᱛᱚᱜ ᱨᱮᱱ ᱡᱟᱦᱟᱸ ᱡᱮᱱᱟᱨᱮᱥᱚᱱ ᱢᱮᱱᱟᱜ ᱠᱚᱣᱟ, ᱱᱩᱠᱩ ᱡᱩᱣᱟᱹᱱ ᱠᱚ ᱡᱟᱦᱟᱸ ᱢᱮᱱᱟᱜ ᱠᱚᱣᱟ, ᱱᱩᱠᱩ ᱠᱚ ᱩᱫᱽᱜᱟᱹᱜ ᱢᱟ᱾ ᱢᱤᱫ ᱦᱚᱲ ᱡᱩᱫᱤ ᱮᱴᱟᱜ ᱯᱟᱹᱨᱥᱤ ᱛᱮ, ᱤᱧ ᱮᱴᱟᱜ ᱯᱟᱹᱨᱥᱤ ᱛᱮ ᱯᱟᱲᱦᱟᱣ ᱠᱟᱛᱮ, ᱟᱯᱱᱟᱨᱟᱜ ᱯᱟᱹᱨᱥᱤ ᱟᱯᱱᱟᱨ ᱠᱟᱛᱮ ᱤᱧ ᱡᱩᱫᱤ ᱱᱩᱱᱟᱹᱜ ᱤᱧ ᱞᱟᱦᱟ ᱫᱟᱲᱮᱭᱟᱜᱼᱟ, ᱟᱠᱚ ᱴᱷᱮᱱ ᱡᱩᱫᱤ ᱤᱧ ᱥᱮᱴᱮᱨ ᱫᱟᱲᱮᱭᱟᱜ ᱠᱟᱱᱟ, ᱟᱠᱚ ᱦᱚᱸ ᱚᱸᱰᱮ ᱠᱷᱚᱱ ᱪᱮᱫᱚᱜ ᱨᱮᱱᱟᱝ ᱠᱟᱛᱷᱟ᱾ ᱟᱯᱱᱟᱨᱟᱜ ᱯᱟᱹᱨᱥᱤ ᱡᱟᱦᱟᱸᱭ ᱜᱚᱨᱚᱡᱟ, ᱟᱯᱱᱟᱨᱟᱜ ᱯᱟᱹᱨᱥᱤ ᱨᱮᱜᱮ ᱩᱨᱩᱢ ᱫᱚ ᱛᱟᱢ ᱢᱮᱱᱟᱜᱼᱟ᱾ ᱤᱧ ᱫᱚ ᱡᱟᱦᱟᱸ ᱛᱤᱱᱟᱹᱜ ᱦᱤᱱᱫᱤ ᱛᱮ, ᱵᱟᱝᱞᱟ ᱛᱮ ᱤᱧ ᱨᱚᱲ ᱨᱮᱦᱚᱸ, ᱩᱲᱤᱭᱟᱹ ᱛᱤᱧ ᱨᱚᱲ ᱨᱮᱦᱚᱸ, ᱚᱠᱚᱭ ᱦᱚᱸ ᱵᱟᱭ ᱢᱮᱱᱟ ᱤᱧ ᱫᱚᱧ ᱵᱟᱵᱲᱮ ᱠᱟᱱᱟ, ᱚᱠᱚᱭ ᱦᱚᱸ ᱵᱟᱭ ᱢᱮᱱᱟ ᱤᱧ ᱫᱚᱧ ᱩᱲᱤᱭᱟᱹ ᱠᱟᱱᱟ, ᱚᱠᱚᱭ ᱦᱚᱸ ᱵᱟᱭ ᱢᱮᱱᱟ ᱤᱧ ᱫᱚ ᱵᱟᱝᱜᱟᱞᱤ ᱠᱟᱹᱱᱟᱹᱧ ᱢᱮᱱᱛᱮ᱾ ᱤᱧᱟᱹᱜ ᱯᱚᱨᱤᱪᱚᱭ ᱫᱚ ᱚᱠᱟᱨᱮ ᱢᱮᱱᱟᱜᱼᱟ? ᱤᱧ ᱫᱚᱧ ᱥᱟᱱᱛᱟᱞ ᱠᱟᱱᱟ᱾ ᱚᱱᱟ ᱞᱟᱹᱜᱤᱫ ᱠᱚ ᱜᱚᱨᱚᱵᱽ ᱢᱟ ᱡᱚᱛᱚ ᱦᱚᱲ᱾ ᱤᱧᱟᱹᱜ ᱥᱟᱱᱛᱟᱲ ᱯᱟᱹᱨᱥᱤ ᱢᱟᱱᱟᱝ ᱟᱨ ᱮᱴᱟᱜ ᱯᱟᱹᱨᱥᱤ ᱚᱱᱟ ᱠᱷᱚᱱ ᱛᱟᱭᱚᱢ᱾ ᱞᱟᱹᱠᱛᱤ ᱯᱟᱲᱟᱜ ᱠᱷᱟᱱ ᱫᱚ ᱟᱵᱚ ᱮᱴᱟᱜ ᱦᱚᱲ ᱥᱟᱢᱟᱝ ᱨᱮ, ᱮᱱᱟᱝ ᱡᱟᱦᱟᱸ ᱠᱚ ᱟᱞᱳᱪᱚᱱᱟ ᱦᱩᱭᱮᱱᱟ, ᱮᱴᱟᱜ ᱦᱚᱲ ᱥᱟᱢᱟᱝ ᱨᱮ ᱟᱯᱱᱟᱨᱟᱜ ᱨᱚᱲ ᱫᱚ ᱢᱟᱲᱟᱝ ᱥᱟᱱᱛᱟᱲ ᱛᱮ ᱫᱚᱦᱚᱭ ᱢᱮ᱾ ᱩᱱᱤ ᱡᱩᱫᱤ ᱵᱟᱭ ᱵᱩᱡᱽ ᱫᱟᱲᱮᱭᱟᱜ ᱠᱟᱱᱟ, ᱮᱱᱠᱷᱟᱱ ᱫᱚ ᱢᱮᱛᱟᱭ ᱢᱮ, "ᱜᱚᱢᱠᱮ, ᱱᱚᱣᱟ ᱫᱚ ᱱᱚᱝᱠᱟᱧ ᱢᱮᱛᱟᱫ ᱢᱮᱭᱟ" ᱢᱮᱱᱛᱮ᱾ ᱤᱧ ᱫᱚ ᱡᱟᱦᱟᱸ ᱨᱮᱜᱮ ᱮᱴᱟᱜ ᱯᱟᱹᱨᱥᱤ ᱨᱮᱱᱟᱝ ᱢᱤᱴᱤᱝ ᱤᱧ ᱥᱮᱱᱚᱜᱼᱟ, ᱚᱸᱰᱮ ᱢᱟᱲᱟᱝ ᱤᱧ ᱞᱟᱹᱭᱟ ᱤᱧᱟᱹᱜ ᱚᱥᱢᱤᱛᱟ, ᱤᱧᱟᱹᱜ ᱚᱥᱛᱤᱛᱛᱚ ᱫᱚ ᱤᱧ ᱫᱚ ᱪᱮᱫ ᱠᱷᱟᱹᱛᱤᱨ ᱯᱮ ᱦᱚᱦᱚ ᱟᱠᱟᱫᱤᱧᱟ? ᱤᱧ ᱫᱚ ᱢᱤᱫᱴᱤᱡ ᱴᱨᱟᱭᱵᱟᱞ ᱠᱟᱹᱱᱟᱹᱧ, ᱤᱧ ᱫᱚ ᱢᱤᱫᱴᱤᱡ ᱟᱹᱫᱤᱵᱟᱹᱥᱤ ᱠᱟᱹᱱᱟᱹᱧ᱾ ᱤᱧᱟᱹᱜ ᱯᱟᱹᱨᱥᱤ ᱛᱮ ᱟᱯᱮᱧ ᱡᱚᱦᱟᱨ ᱟᱯᱮ ᱠᱟᱱᱟ, ᱤᱧᱟᱹᱜ ᱯᱟᱹᱨᱥᱤ ᱛᱮ ᱟᱯᱮ ᱥᱟᱸᱫᱮᱥᱤᱧ ᱪᱟᱞ ᱟᱯᱮ ᱠᱟᱱᱟ, ᱤᱧᱟᱹᱜ ᱯᱟᱹᱨᱥᱤ ᱛᱮ ᱟᱯᱮᱧ ᱮᱰᱨᱮᱥᱮᱫ ᱯᱮᱭᱟ᱾ ᱱᱚᱣᱟ ᱫᱚ ᱤᱧᱟᱹᱜ ᱚᱥᱢᱤᱛᱟ, ᱱᱚᱣᱟ ᱫᱚ ᱤᱧᱟᱹᱜ ᱜᱚᱨᱚᱵᱽ᱾ ᱚᱱᱟ ᱜᱚᱨᱚᱵᱽ ᱱᱩᱠᱩ ᱡᱩᱣᱟᱹᱱ ᱠᱚᱴᱷᱮᱱ ᱦᱮᱡ ᱞᱮᱱᱠᱷᱟᱱ ᱫᱚ ᱟᱨ ᱟᱵᱚ ᱚᱠᱚᱭ ᱦᱚᱸ ᱵᱟᱠᱚ ᱨᱩᱠᱟᱹᱣ ᱫᱟᱲᱮᱭᱟᱵᱚᱱᱟ, ᱚᱠᱚᱭ ᱦᱚᱸ ᱵᱟᱠᱚ ᱡᱟᱸᱜᱮ ᱫᱟᱲᱮᱭᱟᱵᱚᱱᱟ᱾ ᱚᱱᱟ ᱠᱷᱟᱹᱛᱤᱨ ᱜᱮ ᱤᱧ ᱫᱩᱧ ᱦᱤᱡᱩᱜᱼᱟ᱾ ᱢᱤᱫ ᱦᱚᱲ, ᱡᱟᱦᱟᱸ ᱛᱤᱱᱟᱹᱜ ᱜᱤᱫᱽᱨᱟᱹ ᱠᱚ ᱦᱮᱡ ᱟᱠᱟᱱᱟ, ᱚᱱᱟ ᱵᱷᱤᱛᱤᱨ ᱨᱮ ᱢᱤᱫ ᱦᱚᱲ ᱛᱚ ᱚᱠᱚᱭ ᱤᱧᱟᱹᱜ ᱠᱟᱛᱷᱟᱭ ᱟᱸᱡᱚᱢ ᱟᱠᱟᱫᱼᱟ ᱡᱮ ᱱᱚᱣᱟ ᱱᱚᱣᱟ ᱠᱚᱵᱚ ᱠᱟᱹᱢᱤᱭᱟ᱾ ᱡᱟᱦᱟᱸ ᱢᱚᱦᱮᱱᱡᱳᱫᱟᱨᱳ ᱦᱚᱨᱚᱯᱯᱟ ᱨᱮ ᱡᱟᱦᱟᱸ ᱜᱚᱵᱮᱥᱚᱱᱟ ᱨᱮᱱᱟᱝ ᱢᱮᱱᱟᱜᱼᱟ, 1922 ᱥᱟᱞ ᱨᱮ ᱡᱟᱦᱟᱸ ᱚᱰᱚᱠ ᱞᱮᱱᱟ, ᱚᱸᱰᱮ ᱫᱚ ᱟᱹᱫᱤᱵᱟᱹᱥᱤ ᱦᱚᱲ ᱦᱚᱸᱠᱚ ᱛᱟᱦᱮᱸ ᱠᱟᱱᱟ ᱢᱮᱱᱛᱮ, ᱚᱱᱟ ᱟᱵᱚ ᱯᱨᱚᱢᱟᱬ ᱠᱟᱛᱮ ᱫᱚᱦᱚ ᱛᱮ ᱦᱩᱭ ᱟᱵᱚᱱᱟ᱾ ᱚᱸᱰᱮ ᱫᱚ ᱥᱟᱱᱛᱟᱞ ᱠᱚ ᱛᱟᱦᱮᱸ ᱠᱟᱱᱟ, ᱱᱚᱝᱠᱟ ᱦᱟᱥᱟ ᱨᱮᱱᱟᱝ ᱠᱚ ᱵᱮᱵᱷᱟᱨᱮᱫ ᱛᱟᱦᱮᱸ ᱫᱚ, ᱱᱚᱝᱠᱟ ᱵᱚᱸᱜᱟ ᱵᱩᱨᱩᱭᱮᱫ ᱛᱟᱦᱮᱸᱫ ᱠᱚ, ᱱᱚᱝᱠᱟ ᱠᱚ ᱨᱚᱲ ᱠᱟᱱ ᱛᱟᱦᱮᱸᱫ, ᱦᱚᱲ ᱨᱟᱯᱟᱜ ᱫᱚ ᱦᱚᱨᱚᱯᱯᱟ ᱠᱟᱱᱟ, ᱢᱚᱦᱮᱱᱡᱳᱫᱟᱨᱳ ᱫᱚ ᱢᱚᱦᱮᱱᱡᱳᱫᱟᱨᱳ ᱠᱟᱱᱟ᱾ ᱱᱚᱣᱟ ᱟᱵᱚ ᱯᱨᱩᱯᱷ ᱛᱮ ᱦᱩᱭ ᱟᱵᱚᱱᱟ, ᱛᱚᱵᱮ ᱠᱟᱛᱮ ᱩᱛᱟᱹᱨ ᱟᱵᱚ ᱵᱚ ᱞᱟᱦᱟ ᱫᱟᱲᱮᱭᱟᱜᱼᱟ, ᱟᱵᱚ ᱦᱚᱲ ᱠᱚ ᱴᱷᱤᱠᱟᱹ ᱵᱚᱱᱟ᱾ ᱱᱚᱣᱟ ᱡᱩᱣᱟᱹᱱ ᱠᱚ ᱚᱱᱟ ᱠᱟᱹᱢᱤ ᱠᱚ ᱠᱟᱹᱢᱤ ᱞᱮᱠᱷᱟᱱ ᱩᱱᱠᱩ ᱜᱮ ᱟᱵᱚᱨᱮᱱ ᱱᱤᱛᱚᱜ ᱫᱚ ᱦᱟᱹᱛᱭᱟᱹᱨ, ᱩᱱᱠᱩ ᱟᱵᱚᱣᱟᱜ, ᱢᱟᱱᱮ, ᱟᱵᱚᱨᱮᱱ ᱩᱱᱠᱩ ᱫᱚ ᱪᱮᱫ ᱠᱚ ᱢᱮᱱᱟ, ᱢᱩᱛᱩᱞ ᱠᱷᱩᱱᱴᱤ ᱠᱟᱱᱟ ᱠᱚ, ᱟᱵᱚᱨᱮᱱ ᱵᱤᱥᱤ ᱡᱟᱝ ᱠᱟᱱᱟ ᱠᱚ ᱩᱱᱠᱩ ᱫᱚ᱾ ᱩᱱᱠᱩ ᱡᱟᱦᱟᱸ ᱛᱤᱱᱟᱹᱜ ᱵᱚ ᱩᱫᱽᱜᱟᱹᱣ ᱠᱚᱣᱟ, ᱡᱟᱦᱟᱸ ᱛᱤᱱᱟᱹᱜ ᱵᱚ ᱞᱟᱹᱭ ᱟᱠᱚᱣᱟ, ᱩᱱᱠᱩ ᱟᱵᱚ ᱠᱞᱩ ᱵᱚ ᱮᱢᱟ ᱠᱚᱣᱟ, ᱱᱚᱣᱟ ᱫᱚ ᱟᱵᱚᱣᱟᱜ ᱠᱟᱱᱟ, ᱱᱚᱣᱟ ᱫᱚ ᱟᱵᱚᱣᱟᱜ ᱠᱟᱱᱟ᱾ ᱚᱠᱟ ᱥᱮᱫ ᱠᱷᱚᱱ ᱵᱚ ᱦᱮᱡ ᱮᱱᱟ? ᱡᱩᱫᱤ ᱪᱟᱢᱯᱟ ᱵᱷᱤᱭᱮᱛᱱᱟᱢ ᱨᱮ ᱢᱮᱱᱟᱜᱼᱟ, ᱪᱟᱹᱭ ᱡᱩᱫᱤ ᱪᱤᱱ ᱠᱟᱱᱟ, ᱚᱱᱟ ᱟᱵᱚ ᱯᱨᱩᱯᱷ ᱛᱮ ᱦᱩᱭ ᱟᱵᱚᱱᱟ, ᱛᱚᱵᱮ ᱠᱟᱛᱮ ᱩᱛᱟᱹᱨ ᱜᱟᱱᱚᱜᱼᱟ᱾ ᱠᱟᱱᱫᱟᱦᱟᱨ ᱨᱮ ᱚᱱᱟ ᱪᱮᱫ ᱞᱮᱠᱟ ᱛᱮᱵᱚ ᱯᱨᱩᱯᱷᱟ? ᱵᱟᱝᱟ, ᱞᱳᱠᱜᱤᱛ ᱛᱟᱵᱚ ᱢᱮᱱᱟᱜᱼᱟ᱾ ᱚᱱᱟ ᱞᱳᱠᱜᱤᱛ ᱜᱮ ᱦᱩᱭᱩᱜ ᱠᱟᱱᱟ ᱡᱚᱛᱚ ᱠᱷᱚᱱ ᱥᱴᱨᱚᱝ ᱥᱟᱯᱳᱨᱴ ᱟᱵᱚᱣᱟᱜ᱾ ᱞᱳᱠᱜᱤᱛ ᱫᱚ ᱡᱚᱛᱚ ᱦᱚᱲ ᱜᱮᱠᱚ ᱚᱱᱟ ᱫᱚᱠᱚ ᱢᱟᱱᱟᱣ ᱟᱠᱟᱫᱼᱟ᱾ ᱚᱱᱟ ᱞᱳᱠᱜᱤᱛ ᱠᱚ ᱨᱮ ᱡᱟᱦᱟᱸ ᱢᱮᱱᱟᱜᱼᱟ, ᱚᱱᱟ ᱞᱮᱠᱟᱛᱮ ᱟᱵᱚ ᱯᱨᱩᱯᱷ ᱛᱮ ᱦᱩᱭ ᱟᱵᱚᱱᱟ, ᱱᱚᱣᱟ ᱞᱳᱠᱜᱤᱛ ᱱᱚᱣᱟᱭ ᱢᱮᱱᱮᱜᱼᱟ᱾ ᱪᱮᱛᱮ ᱛᱮᱠᱚ ᱞᱟᱹᱲᱦᱟᱹᱭ ᱞᱮᱱᱟ ᱚᱱᱮ ᱠᱟᱱᱫᱟᱦᱟᱨᱤ ᱨᱮᱫᱚ? ᱚᱠᱟᱨᱮ ᱫᱚ? ᱱᱟᱛᱮ ᱵᱷᱤᱭᱮᱛᱱᱟᱢ ᱛᱟᱦᱮᱸᱭᱮᱱᱟ, ᱱᱟᱛᱮ ᱟᱯᱷᱨᱤᱠᱟ ᱛᱟᱦᱮᱸᱭᱮᱱᱟ, ᱟᱯᱷᱨᱤᱠᱟ ᱨᱮᱦᱚᱸ ᱪᱟᱢᱯᱟ ᱢᱮᱱᱟᱜᱼᱟ, ᱵᱷᱤᱭᱮᱛᱱᱟᱢ ᱨᱮ ᱪᱟᱢᱯᱟ ᱢᱮᱱᱟᱜᱼᱟ, ᱪᱤᱱ ᱦᱩᱭᱩᱜ ᱠᱟᱱᱟ ᱪᱟᱹᱭ᱾ ᱚᱱᱠᱟ ᱛᱮᱵᱚ ᱵᱚᱞᱚ ᱦᱮᱡ ᱮᱱᱟ ᱱᱚᱛᱮ᱾ ᱚᱱᱮ ᱚᱱᱟ ᱡᱮ ᱱᱟᱜᱟᱢ ᱯᱩᱨᱟᱹ ᱥᱯᱚᱥᱴᱚ ᱠᱟᱛᱮ, ᱮᱠᱫᱚᱢ ᱰᱤᱯᱷᱟᱭᱤᱱ ᱠᱟᱛᱮ, ᱚᱠᱚᱭ ᱤᱝᱞᱤᱥ ᱛᱮ ᱚᱞᱮᱜᱼᱟᱭ, ᱚᱱᱟ ᱠᱚᱵᱚ ᱫᱚᱦᱚ ᱟᱠᱟᱫ ᱠᱷᱟᱱ, ᱚᱱᱟ ᱡᱮᱢᱛᱤ ᱮᱴᱟᱜ ᱦᱚᱲᱟᱜ, ᱡᱮᱢᱛᱤ ᱟᱯᱮ ᱩᱱᱤ ᱵᱟᱝᱜᱟᱞᱤ ᱨᱟᱭᱴᱟᱨ ᱡᱟᱦᱟᱸᱭ ᱛᱟᱦᱮᱸ ᱠᱟᱱᱟᱭ, ᱪᱤᱞᱤ, ᱛᱟᱥᱞᱤᱢᱟ, ᱢᱟᱱᱮ ᱚᱱᱠᱟ ᱢᱤᱫᱴᱤᱡ ᱛᱷᱮᱥᱤᱥ ᱚᱰᱚᱠᱚᱜ ᱢᱟ, ᱩᱱᱠᱩ ᱫᱚ ᱛᱤᱱᱟᱹᱜ ᱢᱟᱨᱮ ᱡᱟᱹᱛᱤ ᱠᱟᱱᱟ ᱠᱚ ᱢᱮᱱᱛᱮ᱾ ᱚᱱᱟ ᱠᱷᱟᱹᱛᱤᱨ ᱜᱮ ᱤᱧ ᱫᱚ ᱦᱤᱡᱩᱜ ᱦᱩᱭᱩᱜᱼᱟ᱾ ᱢᱤᱢᱤᱫ ᱚᱠᱛᱚ ᱫᱚ ᱵᱟᱹᱧ ᱫᱟᱲᱮᱭᱟᱜ ᱨᱮᱦᱚᱸᱧ ᱦᱤᱡᱩᱜᱼᱟ, ᱱᱩᱠᱩ ᱜᱤᱫᱽᱨᱟᱹ ᱠᱚ ᱠᱷᱟᱹᱞᱤ ᱩᱫᱽᱜᱟᱹᱣ ᱠᱚ ᱞᱟᱹᱜᱤᱫ ᱜᱮ᱾ ᱟᱹᱰᱤ ᱟᱹᱰᱤ ᱥᱟᱨᱦᱟᱣ᱾ ᱦᱚᱸ, ᱥᱟᱨᱦᱟᱣ ᱜᱮ᱾ ᱫᱟᱹᱭ, ᱟᱹᱵᱤᱱᱟᱜ ᱩᱯᱨᱩᱢ? ᱤᱧ ᱫᱩᱧ ᱦᱩᱭᱩᱜ ᱠᱟᱱᱟ ᱯᱨᱚᱯᱷᱮᱥᱚᱨ ᱰᱚᱠᱴᱚᱨ ᱫᱚᱢᱚᱭᱚᱱᱛᱤ ᱵᱮᱥᱨᱟ, ᱟᱨ ᱢᱤᱫᱴᱤᱡ ᱡᱤᱨᱟᱹᱣ ᱯᱨᱚᱯᱷᱮᱥᱚᱨ ᱠᱟᱹᱱᱟᱹᱧ, ᱯᱨᱤᱱᱥᱤᱯᱟᱞ ᱠᱟᱛᱮᱫ ᱦᱚᱸᱧ ᱨᱤᱴᱟᱭᱟᱨ ᱟᱠᱟᱫᱼᱟ᱾ ᱟᱨ ᱤᱧᱟᱹᱜ ᱡᱚᱛᱚ ᱠᱷᱚᱱ ᱢᱟᱨᱟᱝ ᱩᱯᱨᱩᱢ ᱫᱚ ᱦᱩᱭᱩᱜ ᱠᱟᱱᱟ, ᱤᱧ ᱫᱚ ᱥᱟᱱᱛᱟᱲ ᱯᱟᱹᱨᱥᱤᱧ ᱫᱩᱞᱟᱹᱲᱟᱜᱼᱟ ᱟᱨ ᱥᱟᱱᱛᱟᱲ ᱯᱟᱹᱨᱥᱤ ᱤᱫᱤ ᱠᱟᱛᱮ ᱤᱧ ᱫᱚᱧ ᱠᱷᱚᱸᱫᱽᱨᱚᱸᱫᱮᱭᱟ᱾ ᱡᱚᱦᱟᱨ ᱜᱮ᱾